ᱡᱚᱭ ᱢᱟᱹᱥᱤ ᱡᱤᱥᱩ ᱢᱟᱨᱟᱝ᱾ ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱤᱦᱤᱧ ᱫᱚ ᱥᱟᱫᱷᱟᱨᱚᱱ ᱚᱠᱛᱮ ᱨᱮᱭᱟᱜ ᱠᱩᱥ ᱨᱚᱵᱤᱵᱟᱨ ᱨᱮ ᱢᱮᱱᱟᱜ ᱵᱚᱱᱟ᱾ ᱛᱤᱦᱤᱧ ᱫᱚ ᱤᱥᱥᱚᱨ ᱟᱵᱚ ᱪᱮᱫ ᱮ ᱜᱟᱞᱢᱟᱨᱟᱣ ᱟᱵᱚᱱ ᱠᱟᱱᱟ ᱵᱟᱭᱵᱮᱞ ᱦᱚᱛᱮ ᱛᱮ, ᱥᱮ ᱪᱮᱫ ᱮ ᱢᱮᱛᱟ ᱵᱚᱱ ᱠᱟᱱᱟ, ᱫᱮᱞᱟ ᱵᱚᱱ ᱟᱸᱡᱚᱢᱟ᱾ ᱛᱤᱦᱤᱧᱟᱜ ᱯᱟᱹᱦᱤᱞ ᱯᱟᱴ ᱫᱚ ᱤᱥᱟᱭᱟᱜ ᱯᱩᱛᱷᱤ ᱠᱷᱚᱱᱟᱜ 22 ᱨᱮᱭᱟᱜ 19 ᱠᱷᱚᱱ 23 ᱦᱟᱹᱴᱤᱧ ᱦᱟᱹᱵᱤᱡ᱾ ᱵᱟᱹᱫᱽ ᱠᱚᱨᱮᱱ ᱯᱨᱚᱵᱷᱩ ᱫᱚ ᱚᱲᱟᱜ ᱨᱮᱱ ᱞᱚᱱᱵᱚᱱᱤᱭᱟᱹ ᱥᱟᱢᱱᱟ ᱱᱚᱝᱠᱟᱭ ᱢᱮᱛᱟᱭ ᱠᱟᱱᱟ, ᱤᱧ ᱫᱚ ᱟᱢᱟᱜ ᱦᱩᱫᱟᱹ ᱠᱷᱚᱱᱤᱧ ᱚᱪᱚᱜ ᱢᱮᱭᱟ, ᱟᱢᱟᱜ ᱴᱷᱟᱹᱭ ᱠᱷᱚᱱᱤᱧ ᱩᱰᱩᱠ ᱢᱮᱭᱟ᱾ ᱟᱨ ᱤᱱᱟᱹ ᱫᱤᱱ ᱨᱮᱜᱮ ᱤᱧ ᱫᱚ ᱤᱧᱨᱮᱱ ᱜᱩᱛᱤ ᱦᱤᱞᱠᱟᱹ ᱦᱚᱯᱚᱱ ᱮᱞᱤᱭᱟᱠᱤᱢᱤᱧ ᱦᱚᱦᱚᱣᱟᱭᱟ᱾ ᱩᱱᱤᱜᱮ ᱟᱢᱟᱜ ᱡᱷᱟᱯᱚᱱ ᱟᱝᱜᱽᱨᱚᱵ ᱤᱧ ᱦᱚᱨᱚᱜ ᱟᱭᱟ᱾ ᱩᱱᱤ ᱫᱚ ᱟᱢᱟᱜ ᱯᱟᱴᱷᱮᱭᱟᱜ ᱛᱮᱧ ᱯᱟᱴᱷᱮ ᱠᱮᱴᱮᱡᱮᱭᱟ ᱟᱨ ᱟᱢᱟᱜ ᱟᱹᱭᱫᱟᱹᱨᱤ ᱩᱱᱤ ᱛᱤᱨᱮᱧ ᱡᱤᱢᱟᱹ ᱠᱟᱜᱼᱟ᱾ ᱟᱨ ᱩᱱᱤ ᱫᱚ ᱡᱮᱨᱩᱥᱟᱞᱮᱢ ᱨᱮ ᱛᱟᱦᱮᱱ ᱠᱚ ᱟᱨ ᱡᱟᱹᱦᱩᱫᱟ ᱨᱮᱱ ᱠᱚ ᱞᱟᱹᱜᱤᱫ ᱢᱤᱫᱴᱮᱱ ᱟᱯᱟᱛ ᱮ ᱦᱩᱭᱩᱜᱼᱟ᱾ ᱤᱧ ᱫᱚ ᱫᱟᱣᱩᱫ ᱜᱷᱟᱨᱚᱸᱡᱽ ᱨᱮᱭᱟᱜ ᱠᱟᱹᱴᱷᱤ ᱩᱱᱤᱭᱟᱜ ᱛᱟᱹᱨᱤᱱ ᱨᱮᱧ ᱫᱚᱦᱚᱭᱟ᱾ ᱩᱱᱤᱭᱮ ᱡᱷᱤᱡ ᱞᱮᱨᱮ ᱚᱠᱚᱭ ᱦᱚᱸ ᱵᱟᱠᱚ ᱥᱤᱧᱟ, ᱟᱨ ᱩᱱᱤᱭᱮ ᱥᱤᱧ ᱨᱮᱞᱮ ᱚᱠᱚᱭ ᱦᱚᱸ ᱵᱟᱠᱚ ᱡᱷᱤᱡᱟ᱾ ᱩᱱᱤ ᱫᱚ ᱢᱤᱫᱴᱮᱱ ᱠᱷᱤᱞ ᱞᱮᱠᱟ ᱨᱩᱠᱷᱤᱭᱟᱹ ᱴᱷᱟᱹᱭ ᱨᱮ ᱠᱩᱴᱟᱹᱢ ᱵᱤᱫᱤᱭᱟ᱾ ᱩᱱᱤ ᱫᱚ ᱟᱡ ᱟᱯᱟᱛ ᱜᱷᱟᱨᱚᱸᱡᱽ ᱨᱮᱱ ᱠᱚ ᱞᱟᱹᱜᱤᱫ ᱴᱷᱚᱱᱚᱠ ᱨᱮᱭᱟᱜ ᱢᱤᱫᱴᱮᱱ ᱥᱤᱝᱦᱟᱥᱚᱱᱮ ᱦᱩᱭᱩᱜᱼᱟ᱾ ᱫᱚᱥᱟᱨ ᱯᱟᱴ, ᱨᱳᱢᱤ ᱠᱚᱣᱟᱜ ᱪᱤᱴᱷᱤ 11 ᱨᱮᱭᱟᱜ 33 ᱠᱷᱚᱱ 36 ᱦᱟᱹᱴᱤᱧ ᱦᱟᱹᱵᱤᱡ᱾ ᱢᱟᱥᱮ, ᱤᱥᱥᱚᱨᱟᱜ ᱵᱩᱫᱷ ᱟᱹᱠᱤᱞ ᱫᱚ ᱦᱮᱲᱟᱱ ᱠᱤᱥᱟᱹᱬ ᱟᱨ ᱠᱷᱟᱹᱱᱫᱽᱨᱤᱝ ᱜᱮᱭᱟ᱾ ᱩᱱᱤᱭᱟᱜ ᱵᱤᱪᱟᱹᱨ ᱫᱚ ᱦᱮᱲᱟᱱ ᱵᱤᱱ ᱵᱩᱡᱷᱟᱹᱣᱟᱱᱟᱜ ᱠᱟᱱᱟ ᱟᱨ ᱩᱱᱤᱭᱟᱜ ᱦᱚᱨ ᱫᱚ ᱦᱮᱲᱟᱱ ᱵᱤᱱ ᱯᱟᱸᱡᱟᱣᱟᱜ ᱠᱟᱱᱟ᱾ ᱮᱱᱛᱮ ᱯᱨᱚᱵᱷᱩᱣᱟᱜ ᱢᱚᱱ ᱫᱚ ᱚᱠᱚᱭ ᱦᱟᱞᱮ ᱵᱟᱰᱟᱭ ᱟᱠᱟᱫᱟ? ᱥᱮ ᱩᱱᱤᱨᱮᱱ ᱥᱟᱥᱟᱞᱦᱟᱭᱤᱡ ᱫᱚ ᱚᱠᱚᱭᱮ ᱛᱟᱦᱮᱸ ᱠᱟᱱᱟ? ᱤᱥᱥᱚᱨ ᱫᱚ ᱚᱠᱚᱭ ᱡᱟᱦᱟᱱᱟᱜ ᱮ ᱮᱢ ᱞᱟᱦᱟ ᱠᱟᱣᱫᱮᱭᱟ, ᱡᱮᱢᱚᱱ ᱩᱱᱤ ᱫᱚ ᱦᱟᱞᱟ ᱨᱩᱣᱟᱹᱲᱚᱜ ᱛᱟᱭ? ᱢᱮᱱᱠᱷᱟᱱ ᱥᱟᱱᱟᱢᱟᱜ ᱫᱚ ᱩᱱᱤ ᱠᱷᱚᱱ ᱜᱮ ᱦᱤᱡᱩᱜ ᱠᱟᱱᱟ᱾ ᱥᱟᱱᱟᱢᱟᱜ ᱫᱚ ᱩᱱᱤ ᱦᱚᱛᱮᱛᱮ ᱟᱨ ᱩᱱᱤ ᱞᱟᱹᱜᱤᱫ ᱜᱮ ᱢᱮᱱᱟᱜᱼᱟ᱾ ᱩᱱᱤᱭᱟᱜ ᱢᱚᱦᱤᱢᱟ ᱛᱤᱨᱮ ᱡᱩᱜᱮ ᱦᱩᱭᱩᱜ ᱛᱟᱭᱢᱟ᱾ ᱟᱢᱮᱱ᱾ ᱢᱟᱹᱛᱤᱭᱟᱜ ᱵᱷᱟᱹᱜᱤ ᱥᱚᱢᱵᱟᱫ 16 ᱨᱮᱭᱟᱜ 13 ᱠᱷᱚᱱ 20 ᱦᱟᱹᱴᱤᱧ ᱦᱟᱹᱵᱤᱡ᱾ ᱡᱤᱥᱩ ᱫᱚ ᱯᱷᱤᱞᱤᱯᱯᱟ ᱠᱟᱹᱭᱥᱟᱹᱨᱤᱭᱟᱹ ᱴᱚᱴᱷᱟ ᱛᱮᱭᱮ ᱦᱮᱡ ᱮᱱ ᱠᱷᱟᱱ, ᱟᱡ ᱨᱮᱱ ᱪᱮᱞᱟ ᱠᱚᱭ ᱠᱩᱞᱤ ᱠᱮᱫ ᱠᱚᱣᱟ, "ᱦᱚᱲ ᱠᱚᱫᱚ ᱢᱟᱱᱣᱟ ᱦᱚᱯᱚᱱ ᱫᱚ ᱚᱠᱚᱭ ᱠᱟᱱᱟ ᱢᱮᱱᱛᱮ ᱠᱚ ᱢᱮᱱ ᱮᱫᱟ?" ᱩᱱᱠᱩ ᱫᱚᱠᱚ ᱢᱮᱱ ᱠᱮᱫᱟ, "ᱚᱠᱚᱭ ᱠᱚᱫᱚ ᱢᱮᱱ ᱮᱫᱟ ᱡᱚᱦᱚᱱ ᱵᱟᱯᱛᱤᱥᱛᱟ, ᱚᱠᱚᱭ ᱫᱚ ᱮᱞᱤᱭᱟ, ᱟᱨ ᱚᱠᱚᱭ ᱫᱚ ᱡᱮᱨᱮᱢᱤᱭᱟ, ᱟᱨ ᱚᱠᱚᱭ ᱫᱚ ᱱᱟᱵᱤ ᱠᱚ ᱢᱩᱫᱽᱨᱮ ᱢᱤᱫ ᱦᱚᱲ᱾" ᱡᱤᱥᱩ ᱫᱚ ᱩᱱᱠᱩᱭ ᱠᱩᱞᱤ ᱠᱮᱫ ᱠᱚᱣᱟ, "ᱟᱨ ᱟᱯᱮ ᱫᱚ ᱤᱧ ᱚᱠᱚᱭ ᱠᱟᱱᱟ ᱢᱮᱱᱛᱮ ᱯᱮ ᱢᱮᱱ ᱮᱫᱟ?" ᱥᱤᱭᱚᱱ ᱯᱟᱛᱨᱟᱥ ᱫᱚᱭ ᱨᱚᱲ ᱨᱩᱣᱟᱹᱲ ᱠᱮᱫᱟ, "ᱟᱢ ᱫᱚ ᱠᱷᱨᱤᱥᱴ, ᱡᱤᱣᱮᱫ ᱤᱥᱥᱚᱨ ᱨᱮᱱ ᱦᱚᱯᱚᱱ ᱠᱟᱱᱟ᱾" ᱡᱤᱥᱩ ᱫᱚᱭ ᱨᱚᱲ ᱨᱩᱣᱟᱹᱲ ᱠᱮᱫᱟ, "ᱮ ᱡᱳᱱᱟᱥ ᱦᱚᱯᱚᱱ ᱥᱤᱭᱚᱱ, ᱟᱢ ᱫᱚᱢ ᱵᱷᱟᱹᱜᱟᱱ ᱜᱮᱭᱟ, ᱮᱱᱛᱮ ᱡᱤᱞ ᱟᱨ ᱢᱟᱭᱟᱢ ᱫᱚ ᱵᱟᱝ, ᱢᱮᱱᱠᱷᱟᱱ ᱥᱮᱨᱢᱟ ᱨᱮ ᱢᱮᱱᱟᱭ ᱟᱹᱯᱩᱧ ᱜᱮ ᱱᱚᱣᱟᱭ ᱥᱚᱫᱚᱨ ᱠᱟᱣᱟᱫ ᱢᱮᱭᱟ᱾ ᱚᱱᱟᱛᱮ ᱤᱧ ᱫᱚᱧ ᱢᱮᱛᱟᱢ ᱠᱟᱱᱟ, ᱟᱢ ᱫᱚᱢ ᱯᱟᱛᱨᱟᱥ ᱠᱟᱱᱟ, ᱟᱨ ᱤᱧ ᱫᱚ ᱱᱚᱣᱟ ᱪᱟᱹᱴᱟᱹᱭᱱᱤ ᱪᱮᱛᱟᱱ ᱨᱮ ᱤᱧᱟᱜ ᱜᱤᱨᱡᱟᱹᱧ ᱵᱮᱱᱟᱣᱟ, ᱟᱨ ᱱᱚᱨᱚᱠ ᱨᱮᱭᱟᱜ ᱯᱷᱟᱹᱛᱟᱜ ᱠᱚᱫᱚ ᱚᱱᱟ ᱵᱤᱨᱩᱫᱽ ᱨᱮ ᱚᱦᱚ ᱠᱚ ᱥᱚᱨᱮᱥ ᱫᱟᱲᱮ ᱞᱮᱱᱟ᱾ ᱤᱧ ᱫᱚ ᱟᱢ ᱥᱮᱨᱢᱟ ᱨᱟᱡᱚᱥᱴᱨᱤ ᱨᱮᱭᱟᱜ ᱠᱟᱹᱴᱷᱤ ᱠᱚᱧ ᱮᱢᱟᱢᱟ, ᱟᱨ ᱟᱢ ᱫᱚ ᱚᱛ ᱨᱮ ᱡᱟᱦᱟᱱᱟᱜ ᱜᱮᱢ ᱛᱚᱞ, ᱥᱮᱨᱢᱟ ᱨᱮᱦᱚᱸ ᱛᱚᱞ ᱜᱮ ᱛᱟᱦᱮᱱᱟ, ᱟᱨ ᱚᱛ ᱨᱮ ᱡᱟᱦᱟᱱᱟᱜ ᱜᱮᱢ ᱨᱟᱲᱟᱭ, ᱥᱮᱨᱢᱟ ᱨᱮᱦᱚᱸ ᱨᱟᱲᱟᱣᱟᱠᱟᱱ ᱜᱮ ᱛᱟᱦᱮᱱᱟ᱾" ᱟᱨ ᱩᱱᱤ ᱫᱚ ᱟᱡ ᱨᱮᱱ ᱪᱮᱞᱟ ᱠᱚ ᱠᱟᱡᱟᱠ ᱛᱮᱭ ᱠᱟᱹᱡᱤᱭᱟᱹᱣ ᱠᱮᱫ ᱠᱚᱣᱟ, ᱡᱮᱢᱚᱱ ᱩᱱᱠᱩ ᱫᱚ ᱟᱡ ᱫᱚᱭ ᱠᱷᱨᱤᱥᱴ ᱠᱟᱱᱟ ᱢᱮᱱᱛᱮ ᱚᱠᱚᱭ ᱦᱚᱸ ᱟᱞᱚ ᱠᱚ ᱞᱟᱹᱭ ᱵᱟᱲᱟᱣ ᱠᱚ᱾